ᱠᱚ ᱡᱚᱦᱟᱨ, ᱤᱧ ᱪᱷᱳᱴᱩᱞᱟᱞ ᱜᱚᱢᱠᱮ ᱟᱨ ᱟᱯᱮ ᱯᱮ ᱧᱮᱞᱟ ᱪᱷᱳᱴᱩᱞᱟᱞ ᱜᱚᱢᱠᱮ ᱤᱭᱩᱴᱤᱭᱩᱵ ᱪᱮᱱᱮᱞ᱾ ᱛᱮᱦᱮᱧ ᱫᱚᱵᱚ ᱪᱮᱫᱟ ᱥᱟᱱᱛᱟᱞᱤ ᱵᱮᱧᱡᱚᱱ ᱵᱚᱨᱱᱚ ᱤᱫᱤ ᱠᱟᱛᱮ, ᱡᱮ ᱚᱞᱪᱤᱠᱤ ᱵᱮᱧᱡᱚᱱ ᱵᱚᱨᱱᱚ ᱟᱹᱰᱤ ᱜᱮ ᱪᱮᱫ ᱥᱟᱱᱟ ᱯᱮ ᱠᱟᱱᱟ, ᱢᱮᱱᱠᱷᱟᱱ ᱟᱹᱣᱨᱤ ᱯᱮ ᱵᱟᱰᱟᱭ ᱫᱟᱲᱮᱭᱟᱜᱼᱟ ᱡᱮ ᱚᱞᱪᱤᱠᱤ ᱵᱮᱧᱡᱚᱱ ᱵᱚᱨᱱᱚ ᱪᱮᱫ ᱠᱟᱱᱟ, ᱴᱷᱤᱠ ᱜᱮᱭᱟ? ᱛᱚ ᱚᱱᱟ ᱤᱫᱤ ᱠᱟᱛᱮ ᱵᱚ ᱪᱚᱨᱪᱟᱭᱟ ᱛᱮᱦᱮᱧᱟᱜ ᱠᱞᱟᱥ ᱨᱮ, ᱡᱮ ᱚᱞᱪᱤᱠᱤ ᱵᱚᱨᱱᱚᱢᱟᱞᱟ ᱪᱮᱫ ᱠᱟᱱᱟ ᱟᱨ ᱪᱮᱫ ᱞᱮᱠᱟᱛᱮ ᱩᱥᱟᱹᱨᱟ ᱫᱷᱟᱨᱟ ᱵᱚ ᱪᱮᱫᱟ᱾ ᱡᱮᱭᱥᱮ ᱵᱟᱝᱜᱟᱞᱤ ᱨᱮ ᱟᱨ ᱦᱤᱱᱫᱤ ᱨᱮᱭᱟᱜ ᱚᱞ ᱪᱤᱠᱤ ᱨᱮ ᱥᱚᱨᱚ ᱵᱚᱨᱱᱚ ᱟᱨ ᱵᱮᱧᱡᱚᱱ ᱵᱚᱨᱱᱚ ᱢᱮᱱᱟᱜᱼᱟ᱾ ᱚᱱᱠᱟᱜᱮ ᱥᱟᱱᱛᱟᱞᱤ ᱵᱷᱟᱥᱟ ᱨᱮᱭᱟᱜ ᱞᱤᱯᱤ ᱨᱮᱦᱚᱸ ᱥᱚᱨᱚ ᱵᱚᱨᱱᱚ ᱟᱨ ᱵᱮᱧᱡᱚᱱ ᱵᱚᱨᱱᱚ ᱢᱮᱱᱟᱜᱼᱟ, ᱢᱮᱱᱠᱷᱟᱱ ᱪᱤᱠᱤ ᱫᱚ ᱵᱷᱮᱜᱟᱨ ᱜᱮᱭᱟ᱾ ᱪᱮᱫ ᱚᱞ ᱪᱤᱠᱤ ᱨᱮ ᱥᱚᱨᱚ ᱵᱚᱨᱱᱚ ᱟᱨ ᱵᱮᱧᱡᱚᱱ ᱵᱚᱨᱱᱚ ᱫᱚ, ᱥᱚᱨᱚ ᱵᱚᱨᱱᱚ ᱫᱚ ᱯᱩᱥᱴᱟᱹᱣ ᱥᱟᱺᱦᱤᱡ ᱩᱪᱪᱟᱨᱚᱱᱚᱜ ᱨᱮᱦᱚᱸ, ᱥᱚᱨᱚ ᱵᱚᱨᱱᱚ ᱟᱨ ᱵᱮᱧᱡᱚᱱ ᱵᱚᱨᱱᱚ, ᱥᱟᱱᱛᱟᱞᱤ ᱨᱮᱭᱟᱜ ᱥᱚᱨᱚ ᱵᱚᱨᱱᱚ ᱫᱚ ᱟᱡ ᱟᱡᱛᱮ ᱩᱪᱪᱟᱨᱚᱱ ᱯᱩᱨᱟᱹᱜ ᱨᱮᱦᱚᱸ, ᱵᱮᱧᱡᱚᱱ ᱵᱚᱨᱱᱚ ᱫᱚ ᱟᱡ ᱟᱡᱛᱮ ᱵᱟᱭ ᱩᱪᱪᱟᱨᱚᱱ ᱯᱩᱨᱟᱹᱣ ᱫᱟᱲᱮᱭᱟᱜᱼᱟ᱾ ᱩᱪᱪᱟᱨᱚᱱ ᱯᱩᱨᱟᱹᱣ ᱞᱟᱹᱜᱤᱫ ᱛᱮ ᱥᱚᱨᱚ ᱵᱚᱨᱱᱚ ᱟᱨ ᱵᱮᱧᱡᱚᱱ ᱵᱚᱨᱱᱚ ᱢᱮᱥᱟ ᱠᱟᱛᱮ ᱡᱟᱦᱟᱸ ᱟᱲᱟᱝ ᱥᱮ ᱩᱪᱪᱟᱨᱚᱱᱚᱜᱼᱟ, ᱚᱱᱟᱜᱮ ᱵᱮᱧᱡᱚᱱ ᱵᱚᱨᱱᱚ ᱨᱮᱭᱟᱜ ᱟᱲᱟᱝ ᱥᱮ ᱩᱪᱪᱟᱨᱚᱱ ᱫᱚ᱾ ᱴᱷᱤᱠ ᱪᱮᱫ ᱞᱮᱠᱟ, ᱚᱱᱟ ᱛᱷᱚᱲᱟ ᱫᱚ ᱵᱟᱝᱞᱟ ᱚᱠᱠᱷᱚᱨ ᱨᱮᱭᱟᱜ ᱠᱚ, ᱠᱷᱚ ᱠᱟᱱᱟ᱾ ᱠᱚ, ᱠᱷᱚ, ᱜᱚ, ᱜᱷᱚ, ᱝᱚ, ᱪᱚ, ᱪᱷᱚ, ᱮᱠᱫᱚᱢ ᱦᱟᱱᱟ ᱢᱩᱪᱟᱹᱫ ᱫᱷᱟᱹᱵᱤᱡ ᱛᱤᱧ ᱚᱞ ᱟᱠᱟᱫᱼᱟ, ᱴᱷᱤᱠ ᱜᱮᱭᱟ᱾ ᱛᱚ ᱟᱵᱚ ᱵᱚ ᱪᱮᱫᱟ ᱡᱮ ᱥᱟᱱᱛᱟᱞᱤ ᱨᱮᱭᱟᱜ ᱵᱮᱧᱡᱚᱱ ᱵᱚᱨᱱᱚ ᱫᱚ ᱪᱮᱫ ᱞᱮᱠᱟ, ᱡᱮᱭᱥᱮ ᱥᱟᱱᱛᱟᱞᱤ ᱨᱮᱭᱟᱜ ᱠᱚ, ᱠᱷᱚ ᱠᱷᱚᱱ ᱮᱠᱫᱚᱢ ᱱᱚᱣᱟ ᱫᱷᱟᱹᱵᱤᱡ, ᱪᱚᱱᱫᱨᱚᱵᱤᱱᱫᱩ ᱫᱷᱟᱹᱵᱤᱡ᱾ ᱛᱚ ᱥᱟᱱᱛᱟᱞᱤ ᱛᱮ ᱵᱮᱧᱡᱚᱱ ᱵᱚᱨᱱᱚ ᱚᱞ ᱞᱟᱹᱜᱤᱫ ᱛᱮᱫᱚ ᱡᱮ ᱥᱚᱨᱚ ᱵᱚᱨᱱᱚ ᱡᱟᱦᱟᱸ ᱢᱮᱱᱟᱜᱼᱟ, ᱡᱮᱭᱥᱮ ᱚ, ᱟ, ᱤ, ᱩ, ᱮ, ᱳ, ᱛᱚ ᱚᱱᱟ ᱨᱮ ᱞᱟᱜᱟᱜ ᱠᱟᱛᱮ ᱚᱞᱚᱜᱚᱜᱼᱟ᱾ ᱚᱱᱟ ᱫᱚ ᱪᱮᱫ ᱞᱮᱠᱟ ᱛᱷᱚᱲᱟᱧ ᱞᱟᱹᱭ ᱟᱯᱮ ᱠᱟᱱᱟ᱾ ᱡᱮᱭᱥᱮ ᱡᱩᱫᱤ ᱟᱵᱚ ᱥᱟᱱᱛᱟᱞᱤ ᱛᱮ ᱠᱚ ᱵᱚ ᱚᱞᱟ, ᱛᱟᱦᱚᱞᱮ ᱟ ᱵᱚ ᱞᱟᱜᱟ, ᱟ, ᱟ ᱵᱚ ᱚᱞᱟ, ᱟ ᱟᱨ ᱚ ᱢᱮᱥᱟ ᱠᱟᱛᱮ ᱠᱚ ᱦᱩᱭᱱᱟ, ᱴᱷᱤᱠ ᱜᱮᱭᱟ᱾ ᱚᱱᱟ ᱫᱚ ᱪᱮᱫ ᱞᱮᱠᱟ, ᱱᱚᱝᱠᱟ ᱛᱷᱚᱲᱟᱧ ᱞᱟᱹᱭ ᱟᱯᱮ ᱠᱟᱱᱟ᱾ ᱡᱮᱭᱥᱮ ᱱᱚᱣᱟ ᱫᱚ ᱵᱟᱝᱜᱟᱞᱤ ᱨᱮᱭᱟᱜ ᱠᱚ ᱠᱟᱱᱟ, ᱛᱚ ᱥᱟᱱᱛᱟᱞᱤ ᱨᱮᱭᱟᱜ ᱠᱚ ᱫᱚ ᱠᱚ ᱟᱨ ᱵᱚ ᱚᱞᱟ ᱵᱟ ᱚᱱᱠᱟ, ᱴᱷᱤᱠ ᱜᱮᱭᱟ? ᱛᱟᱦᱚᱞᱮ ᱠᱷᱟᱡ ᱫᱚ ᱪᱮᱫ ᱪᱤᱠᱟᱹᱜᱼᱟ? ᱡᱮ ᱱᱚᱣᱟ ᱫᱚ ᱠᱚ ᱠᱟᱱᱟ᱾ ᱱᱚᱣᱟ ᱠᱚ ᱫᱚ ᱡᱩᱫᱤ ᱟᱵᱚ ᱟᱨ ᱱᱚᱝᱠᱟᱭᱟᱵᱚᱱ, ᱡᱮ ᱱᱚᱣᱟ ᱫᱚ ᱤᱧ ᱞᱟᱹᱭᱟᱫ ᱯᱮ ᱛᱟᱦᱮᱸ ᱠᱟᱱᱟ, ᱱᱚᱣᱟ ᱢᱟᱱᱮ ᱫᱚ ᱠᱚ ᱠᱟᱱᱟ᱾ ᱱᱚᱣᱟ ᱫᱚ ᱡᱚᱠᱷᱚᱱ ᱟᱵᱚ ᱵᱚ ᱯᱟᱲᱦᱟᱣᱮᱫ ᱛᱟᱦᱮᱸ ᱠᱟᱱᱟ, ᱴᱷᱤᱠ ᱜᱮᱭᱟ? ᱟᱫᱚ ᱚᱱᱟ ᱫᱚ ᱪᱮᱫ ᱞᱮᱠᱟ ᱠᱚ ᱩᱪᱪᱟᱨᱚᱱ, ᱱᱤᱭᱟᱹ ᱫᱚ ᱩᱪᱪᱟᱨᱚᱱ ᱨᱮᱭᱟᱜ ᱟᱜᱽ ᱢᱮᱱ ᱫᱚ ᱠᱚ ᱠᱟᱱᱟ᱾ ᱟᱨ ᱡᱚᱠᱷᱚᱱ ᱵᱚ ᱚᱞᱮᱫ ᱛᱟᱦᱮᱸ ᱠᱟᱱᱟ, ᱚᱱᱟ ᱠᱚ ᱟᱨ ᱚᱞ ᱢᱮᱥᱟ ᱠᱟᱛᱮ ᱟᱫᱚ ᱠᱚ ᱦᱩᱭᱱᱟ, ᱴᱷᱤᱠ ᱜᱮᱭᱟ? ᱛᱚ ᱚᱱᱠᱟ ᱜᱮ ᱦᱩᱭᱩᱜ ᱠᱟᱱᱟ ᱪᱮᱫ ᱞᱮᱠᱟ ᱠᱚ ᱟᱨ ᱚ ᱢᱮᱥᱟ ᱠᱟᱛᱮ ᱦᱩᱭᱱᱟ ᱠᱚ᱾ ᱟᱨ ᱛᱟᱦᱞᱮ ᱥᱟᱱᱛᱟᱞᱤ ᱨᱮᱫᱚ ᱡᱚᱠᱷᱚᱱ ᱟᱵᱚ ᱠᱷᱚ ᱨᱮᱭᱟᱜ ᱫᱚ ᱵᱟᱹᱱᱩᱜᱼᱟ, ᱚᱠᱠᱷᱚᱨ ᱫᱚ, ᱠᱷᱚ ᱚᱠᱠᱷᱚᱨ ᱫᱚ ᱵᱟᱹᱱᱩᱜᱼᱟ, ᱛᱟᱦᱞᱮ ᱪᱮᱫ ᱞᱮᱠᱟ ᱠᱟᱛᱮ ᱵᱚ ᱚᱞᱟ? ᱥᱟᱱᱛᱟᱞᱤ ᱨᱮᱭᱟᱜ ᱠᱷᱚ ᱫᱚ, ᱢᱟᱱᱮ ᱡᱟᱦᱟᱸ ᱚᱞ ᱵᱤᱞ ᱠᱚᱫᱚ ᱥᱮ ᱯᱟᱲᱦᱟᱣ ᱠᱚᱫᱚ, ᱟᱵᱚ ᱪᱮᱫ ᱞᱮᱠᱟ ᱵᱚ ᱚᱞᱟ, ᱨᱚᱲᱟ, ᱢᱟᱱᱮ ᱟᱲᱟᱝ ᱟᱵᱚ, ᱚᱱᱠᱟ ᱜᱮᱵᱚ ᱚᱞᱟ᱾ ᱥᱟᱱᱛᱟᱞᱤ ᱨᱮᱭᱟᱜ ᱫᱚ ᱱᱚᱣᱟ ᱫᱚ ᱱᱤᱭᱚᱢ ᱠᱟᱱᱟ, ᱡᱟᱦᱟᱸ ᱞᱮᱠᱟ ᱜᱮᱵᱚ ᱟᱲᱟᱝᱟ ᱚᱱᱠᱟ ᱜᱮᱵᱚ ᱚᱞᱟ, ᱴᱷᱤᱠ ᱜᱮᱭᱟ? ᱛᱚ ᱠᱷᱚ ᱚᱞ ᱞᱟᱹᱜᱤᱫ ᱛᱮᱫᱚ ᱛᱟᱦᱞᱮ ᱪᱮᱫ ᱞᱮᱠᱟ ᱵᱚ ᱚᱞᱟ? ᱛᱟᱦᱞᱮ ᱠᱷᱚ ᱫᱚ ᱠᱚ ᱟᱨ ᱚᱦᱚ, ᱢᱮᱱᱫᱟ ᱚᱦᱚ, ᱚᱱᱛᱮ ᱨᱮ ᱢᱮᱱᱟᱜᱼᱟ, ᱱᱚᱜᱼᱚᱭ ᱱᱚᱛᱮ ᱚᱦᱚ᱾ ᱠᱚ ᱟᱨ ᱚᱦᱚ ᱢᱟᱱᱮ ᱫᱚ ᱠᱷᱚ ᱦᱩᱭᱱᱟ, ᱟᱨ ᱚᱱᱟ ᱥᱟᱞᱟᱜ ᱛᱮ ᱚᱱᱟ ᱚ ᱵᱚ ᱢᱮᱥᱟᱭᱟ, ᱤᱱᱟᱹ ᱠᱷᱟᱱ ᱜᱮ ᱪᱮᱫ ᱦᱩᱭᱩᱜᱼᱟ? ᱠᱷᱚ ᱦᱩᱭᱩᱜᱼᱟ, ᱴᱷᱤᱠ ᱜᱮᱭᱟ? ᱛᱟᱦᱞᱮ ᱠᱚ, ᱚᱱᱟ ᱟᱨ ᱚᱦᱚ ᱟᱨ ᱚ ᱢᱮᱥᱟ ᱠᱟᱛᱮ ᱱᱚᱣᱟ ᱫᱚ ᱠᱷᱚ ᱦᱩᱭᱱᱟ᱾ ᱴᱷᱤᱠ ᱚᱱᱠᱟ ᱜᱮ ᱜᱚ ᱫᱚ ᱪᱮᱫ ᱞᱮᱠᱟᱱᱟ? ᱚᱜ, ᱜᱚ ᱫᱚ ᱪᱮᱫ? ᱚᱜ᱾ ᱚᱜ ᱫᱚ ᱚᱱᱛᱮ ᱨᱮ ᱚᱠᱟ ᱴᱷᱮᱡ ᱵᱚᱱ ᱧᱮᱞ ᱠᱮᱜᱼᱟ? ᱱᱚᱜᱼᱚᱭ ᱱᱚᱰᱮ ᱚ᱾ ᱛᱟᱦᱞᱮ ᱚ ᱟᱨ ᱚ ᱢᱮᱥᱟ ᱠᱟᱛᱮ ᱟᱫᱚ ᱜᱚ ᱦᱩᱭᱱᱟ᱾ ᱛᱟᱦᱞᱮ ᱱᱚᱣᱟ ᱫᱚ ᱜᱚ᱾ ᱛᱟᱦᱞᱮ ᱜᱷᱚ ᱫᱚ ᱱᱚᱣᱟ ᱫᱚ ᱵᱟᱹᱱᱩᱜᱼᱟ, ᱚᱠᱠᱷᱚᱨ ᱫᱚ ᱵᱟᱹᱱᱩᱜᱼᱟ᱾ ᱛᱟᱦᱞᱮ ᱜᱷᱚ ᱚᱠᱠᱷᱚᱨ ᱫᱚ ᱪᱮᱫ ᱞᱮᱠᱟ? ᱜᱚ, ᱚ ᱟᱨ ᱚᱦᱚ, ᱢᱟᱱᱮ ᱦᱚᱸᱜᱼᱚ ᱱᱟ ᱢᱮᱥᱟ ᱠᱟᱛᱮ ᱱᱚᱣᱟ ᱫᱚ ᱟᱨ ᱚ ᱵᱚ ᱢᱮᱥᱟᱭᱟ, ᱤᱱᱟᱹ ᱠᱷᱟᱱ ᱜᱮ ᱜᱷᱚ ᱦᱩᱭᱩᱜᱼᱟ᱾ ᱴᱷᱤᱠ ᱜᱮᱭᱟ? ᱚᱝ, ᱱᱚᱣᱟ ᱫᱚ ᱪᱮᱫ ᱠᱟᱱᱟ? ᱚᱝ᱾ ᱚᱝ, ᱱᱚᱣᱟ ᱫᱚ ᱚᱝᱚ, ᱝᱚ ᱡᱟᱦᱟᱸ ᱫᱚ, ᱚᱱᱟ ᱫᱚ ᱚᱱᱟ ᱠᱚ᱾ ᱟᱫᱚ ᱚᱝ, ᱚᱱᱟᱴᱟᱜ᱾ ᱴᱷᱤᱠ ᱜᱮᱭᱟ? ᱤᱱᱟᱹ ᱛᱟᱭᱚᱢ ᱦᱩᱭᱩᱜ ᱠᱟᱱᱟ ᱪᱚ᱾ ᱩᱪ ᱫᱚ ᱢᱮᱱᱟᱜᱼᱟ, ᱢᱮᱱᱠᱷᱟᱱ ᱚ ᱫᱚ ᱵᱟᱹᱱᱩᱜᱼᱟ᱾ ᱛᱟᱦᱞᱮ ᱪᱤᱠᱟ? ᱩᱪ ᱢᱟᱱᱮ ᱡᱟᱦᱟᱸ ᱫᱚ ᱪᱚᱧ ᱞᱟᱹᱭᱟᱫ ᱯᱮ ᱛᱟᱦᱮᱱᱟ, ᱛᱟᱦᱞᱮ ᱩᱪ ᱟᱨ ᱚ, ᱢᱟᱱᱮ ᱚᱱᱟ ᱚ ᱢᱮᱥᱟ ᱠᱟᱛᱮ ᱟᱫᱚ ᱪᱚ ᱦᱩᱭᱱᱟ᱾ ᱴᱷᱤᱠ ᱜᱮᱭᱟ᱾ ᱛᱚ ᱪᱷᱚ ᱫᱚ ᱪᱮᱫ ᱞᱮᱠᱟ ᱵᱚ ᱚᱞᱟ? ᱡᱮᱦᱮᱛᱩ ᱱᱚᱰᱮ ᱦᱚᱸ ᱥᱟᱱᱛᱟᱲᱤ ᱚᱠᱷᱚᱨ ᱨᱮᱫᱚ ᱪᱷᱚ ᱫᱚ ᱵᱟᱹᱱᱩᱜᱼᱟ, ᱛᱟᱦᱞᱮ ᱪᱷᱚ ᱚᱞ ᱞᱟᱹᱜᱤᱫ ᱛᱮᱫᱚ ᱩᱪ ᱟᱨ ᱚᱦᱚ, ᱢᱟᱱᱮ ᱦᱚᱸᱜᱼᱚ ᱱᱟ ᱚᱦᱚ ᱟᱨ ᱚ ᱢᱮᱥᱟ ᱠᱟᱛᱮ ᱱᱚᱣᱟ ᱫᱚ ᱪᱷᱚ ᱦᱩᱭᱱᱟ, ᱱᱚᱣᱟ ᱫᱚ ᱪᱷᱚ ᱦᱩᱭᱱᱟ᱾ ᱡᱚ ᱫᱚ ᱪᱮᱫ ᱞᱮᱠᱟ? ᱟᱡ, ᱟᱡ ᱫᱚ ᱚᱠᱟ ᱴᱷᱮᱱ? ᱦᱚᱸᱜᱼᱚ ᱱᱚᱰᱮ ᱟᱡ ᱟᱨ ᱱᱚᱣᱟ ᱚ ᱢᱮᱥᱟ ᱠᱟᱛᱮ ᱚᱱᱟ ᱫᱚ ᱡᱚ ᱦᱩᱭᱱᱟ, ᱴᱷᱤᱠ ᱜᱮᱭᱟ᱾ ᱟᱨ ᱱᱚᱣᱟ ᱫᱚ ᱡᱷᱚ ᱠᱟᱱᱟ, ᱛᱟᱦᱞᱮ ᱟᱡ ᱟᱨ ᱚᱦᱚ, ᱟᱡ ᱟᱨ ᱚᱱᱟ ᱚᱦᱚ, ᱚ, ᱢᱟᱱᱮ ᱱᱚᱣᱟ ᱚ ᱢᱮᱥᱟ ᱠᱟᱛᱮ ᱱᱚᱣᱟ ᱫᱚ ᱡᱷᱚ ᱦᱩᱭᱱᱟ, ᱴᱷᱤᱠ ᱜᱮᱭᱟ᱾ ᱟᱨ ᱢᱤᱫᱴᱮᱡ ᱤᱧᱟ ᱠᱟᱱᱟ, ᱤᱧᱟ, ᱤᱧᱟ, ᱤᱧᱟ ᱫᱚ ᱱᱚᱝᱠᱟ ᱤᱧ ᱟᱨ ᱚ, ᱦᱚᱸᱜᱼᱚ ᱱᱟ ᱚ ᱢᱮᱥᱟ ᱠᱟᱛᱮ ᱚ ᱦᱩᱭᱱᱟ᱾ ᱯᱨᱚᱛᱛᱮᱠᱴᱤ ᱚᱠᱷᱚᱨ ᱜᱮ ᱡᱟᱦᱟᱸ ᱛᱤᱱᱟᱹᱜ ᱵᱚ ᱚᱱᱠᱟ ᱵᱚ ᱚᱞᱮᱜᱼᱟ ᱥᱮ, ᱯᱨᱚᱛᱛᱮᱠᱴᱤ ᱚᱠᱷᱚᱨ ᱨᱮᱭᱟᱜ ᱜᱮ ᱨᱟᱦᱟ ᱟᱲᱟᱝ ᱥᱮᱞᱮᱫ ᱢᱮᱱᱟᱜᱼᱟ ᱱᱚᱣᱟ ᱨᱮ, ᱡᱷᱩᱠ ᱠᱟᱛᱮ᱾ ᱡᱮᱭᱥᱮ ᱠᱚ ᱵᱚ ᱩᱪᱪᱟᱨᱚᱱ ᱨᱮᱦᱚᱸ ᱠᱚ ᱡᱷᱩᱠ ᱢᱮᱱᱟᱜᱼᱟ, ᱛᱚᱵᱮ ᱟᱹᱱᱤᱡ ᱠᱚ ᱦᱩᱭᱱᱟ᱾ ᱠᱷᱚ ᱩᱪᱪᱟᱨᱚᱱ ᱨᱮᱦᱚᱸ ᱠᱚ ᱟᱨ ᱚᱦᱚ, ᱚ ᱢᱮᱥᱟ ᱠᱟᱛᱮ ᱠᱷᱚ ᱦᱩᱭᱱᱟ᱾ ᱴᱷᱤᱠ ᱜᱮᱭᱟ, ᱱᱚᱰᱮ ᱦᱚᱸ ᱚ ᱵᱚ ᱢᱮᱥᱟ ᱟᱠᱟᱜᱼᱟ᱾ ᱜᱚ ᱚᱞ ᱞᱟᱹᱜᱤᱫ ᱫᱚ ᱚ ᱟᱨ ᱚ ᱢᱮᱥᱟ ᱠᱟᱛᱮ ᱜᱚ ᱵᱚ ᱚᱞ ᱠᱮᱜᱼᱟ, ᱦᱩᱭᱱᱟ᱾ ᱚᱱᱟ ᱫᱚ ᱚᱦᱚ, ᱚ ᱟᱨ ᱚᱦᱚ, ᱚ ᱢᱮᱥᱟ ᱠᱟᱛᱮ ᱚᱱᱟ ᱫᱚ ᱜᱚ ᱦᱩᱭᱱᱟ᱾ ᱴᱷᱤᱠ ᱚᱱᱠᱟ ᱜᱮ ᱚᱝᱚ, ᱚᱱᱟ ᱫᱚ ᱪᱚ ᱠᱟᱱᱟ᱾ ᱪᱚ, ᱩᱪ ᱟᱨ ᱚ ᱢᱮᱥᱟ ᱠᱟᱛᱮ ᱪᱚ, ᱟᱨ ᱩᱪ ᱟᱨ ᱚᱦᱚ, ᱢᱟᱱᱮ ᱦᱚᱸᱜᱼᱚ ᱱᱟ ᱚᱦᱚ ᱟᱨ ᱚ ᱢᱮᱥᱟ ᱠᱟᱛᱮ ᱦᱩᱭᱱᱟ ᱪᱷᱚ, ᱴᱷᱤᱠ ᱜᱮᱭᱟ᱾ ᱡᱚ, ᱚᱱᱟ ᱟᱡ, ᱟᱡ ᱟᱨ ᱚ ᱢᱮᱥᱟ ᱠᱟᱛᱮ ᱦᱩᱭᱱᱟ ᱡᱚ, ᱟᱨ ᱡᱷᱚ ᱫᱚ ᱦᱩᱭᱩᱜ ᱠᱟᱱᱟ ᱟᱡ ᱟᱨ ᱚᱦᱚ, ᱚᱱᱟᱴᱟᱜ ᱚᱦᱚ, ᱚᱦᱚ ᱟᱨ ᱚ ᱢᱮᱥᱟ ᱠᱟᱛᱮ ᱦᱩᱭᱱᱟ ᱡᱷᱚ, ᱟᱨ ᱧᱚ ᱫᱚ ᱤᱧ ᱟᱨ ᱚ ᱢᱮᱥᱟ ᱠᱟᱛᱮ ᱧᱚ ᱦᱩᱭᱱᱟ, ᱴᱷᱤᱠ ᱜᱮᱭᱟ᱾ ᱚᱱᱠᱟ ᱜᱮ ᱦᱩᱭᱩᱜ ᱠᱟᱱᱟ᱾ ᱩᱴ ᱫᱚ ᱱᱚᱰᱮ ᱫᱚ ᱢᱮᱱᱟᱜ, ᱤᱧ ᱞᱟᱹᱭᱟᱫ ᱯᱮ ᱜᱮ ᱛᱟᱦᱮᱸ ᱠᱟᱱᱟ, ᱚᱱᱟ ᱫᱚ ᱴᱚ ᱠᱟᱱᱟ᱾ ᱛᱚ ᱴᱚ ᱫᱚ ᱪᱮᱫ ᱞᱮᱠᱟ ᱦᱩᱭᱩᱜ ᱠᱟᱱᱟ? ᱴᱚ, ᱩ ᱟᱨ ᱚ ᱢᱮᱥᱟ ᱠᱟᱛᱮ ᱟᱫᱚ ᱴᱚ ᱦᱩᱭᱱᱟ, ᱴᱷᱤᱠ ᱜᱮᱭᱟ᱾ ᱟᱫᱚ ᱴᱚ ᱠᱟᱱᱟ᱾ ᱴᱷᱚ ᱫᱚ ᱪᱮᱫ ᱞᱮᱠᱟ ᱵᱚ ᱚᱞᱟ ᱛᱟᱦᱞᱮ? ᱚᱱᱟ ᱫᱚ ᱴᱷᱚ᱾ ᱪᱮᱫ ᱠᱟᱱᱟ? ᱴᱷᱚ᱾ ᱩᱴ ᱟᱨ ᱚᱦᱚ ᱟᱨ ᱚ ᱢᱮᱥᱟ ᱠᱟᱛᱮ ᱱᱚᱣᱟ ᱫᱚ ᱴᱷᱚ ᱦᱩᱭᱱᱟ᱾ ᱚᱱᱠᱟᱜᱮ ᱰᱚ ᱫᱚ ᱪᱮᱫ ᱞᱮᱠᱟ ᱵᱚ ᱚᱞᱟ? ᱚᱱᱟ ᱫᱚ ᱩᱰ ᱚᱸᱰᱮ ᱜᱮ ᱞᱟᱹᱭᱮᱫ ᱯᱮ ᱛᱟᱦᱮᱱᱟ, ᱟᱫᱚ ᱩᱰ ᱠᱟᱱᱟ᱾ ᱛᱟᱦᱞᱮ ᱩᱰ ᱢᱮᱱᱛᱮ ᱰᱚᱧ ᱞᱟᱹᱭᱟᱫ ᱯᱮ ᱛᱟᱦᱮᱸᱫ᱾ ᱩᱰ ᱟᱨ ᱚ ᱢᱮᱥᱟ ᱠᱟᱛᱮ ᱦᱩᱭᱩᱜ ᱠᱟᱱᱟ, ᱢᱟᱱᱮ ᱚᱱᱟ ᱚ ᱢᱮᱥᱟ ᱠᱟᱛᱮ ᱰᱚ᱾ ᱱᱚᱣᱟ ᱫᱚ ᱪᱮᱫ ᱠᱚ ᱢᱮᱛᱟᱜᱼᱟ? ᱱᱚᱣᱟ ᱫᱚ ᱰᱷᱚ ᱠᱟᱱᱟ᱾ ᱛᱟᱦᱞᱮ ᱰᱷᱚ ᱫᱚ ᱪᱮᱫ ᱞᱮᱠᱟ ᱦᱩᱭᱩᱜᱼᱟ? ᱰᱚ ᱟᱨ ᱚᱦᱚ, ᱢᱟᱱᱮ ᱦᱚᱸᱜᱼᱚ ᱱᱟ ᱚᱦᱚ ᱟᱨ ᱚ ᱢᱮᱥᱟ ᱠᱟᱛᱮ ᱰᱷᱚ ᱦᱩᱭᱩᱜᱼᱟ᱾ ᱴᱷᱤᱠ ᱜᱮᱭᱟ? ᱱᱚᱣᱟ ᱫᱚ ᱱᱚ ᱠᱟᱱᱟ᱾ ᱱᱚᱣᱟ ᱫᱚ ᱪᱮᱫ ᱞᱮᱠᱟ? ᱮᱱ ᱟᱨ ᱚ, ᱱᱚ᱾ ᱱᱚᱣᱟ ᱫᱚ ᱛᱚ ᱠᱟᱱᱟ᱾ ᱛᱚ, ᱚᱛ, ᱚᱱᱟ ᱦᱚᱸ ᱚᱱᱟ ᱚᱛ ᱟᱨ ᱚ ᱢᱮᱥᱟ ᱠᱟᱛᱮ ᱫᱚ ᱛᱚ ᱦᱩᱭᱩᱜ ᱠᱟᱱᱟ᱾ ᱴᱷᱤᱠ ᱜᱮᱭᱟ? ᱟᱨ ᱛᱷᱚ ᱫᱚ ᱚᱛ ᱟᱨ ᱚᱦᱚ, ᱢᱟᱱᱮ ᱦᱚᱸ ᱱᱚᱣᱟ ᱛᱚ ᱟᱨ ᱚᱦᱚ ᱟᱨ ᱚ ᱢᱮᱥᱟ ᱠᱟᱛᱮ ᱦᱩᱭᱱᱟ ᱛᱷᱚ᱾ ᱴᱷᱤᱠ ᱜᱮᱭᱟ? ᱤᱱᱠᱟ ᱜᱮ ᱦᱩᱭᱩᱜ ᱠᱟᱱᱟ ᱩᱫ᱾ ᱩᱫ ᱚᱱᱛᱮ ᱨᱮ ᱚᱠᱟ ᱥᱮᱫ ᱨᱮᱵᱚᱱ ᱧᱮᱞᱟ? ᱩᱫ ᱟᱨ ᱚ, ᱟᱫᱚ ᱫᱚ ᱦᱩᱭᱱᱟ᱾ ᱩᱫ ᱟᱨ ᱚ ᱢᱮᱥᱟ ᱠᱟᱛᱮ ᱫᱚ ᱦᱩᱭᱱᱟ᱾ ᱱᱚᱣᱟ ᱫᱚ ᱫᱷᱚ ᱠᱟᱱᱟ᱾ ᱩᱫ ᱟᱨ ᱚᱦᱚ ᱟᱨ ᱚ, ᱢᱟᱱᱮ ᱦᱚᱸᱜᱼᱚ ᱱᱟ ᱚ᱾ ᱩᱫ ᱟᱨ ᱚᱦᱚ ᱟᱨ ᱚ ᱢᱮᱥᱟ ᱠᱟᱛᱮ ᱦᱩᱭᱱᱟ ᱫᱚ᱾ ᱟᱨ ᱱᱤᱭᱟᱹ ᱫᱚ ᱫᱚᱱᱛᱚ ᱱᱚ ᱠᱟᱱᱟ᱾ ᱚᱱᱟ ᱫᱚ ᱢᱟᱲᱟᱝ ᱛᱮᱭᱟᱜ ᱫᱚ ᱢᱩᱨᱫᱷᱚᱱᱭᱚ ᱱᱚ᱾ ᱱᱚᱣᱟ ᱢᱩᱨᱫᱷᱚᱱᱭᱚ ᱟᱨ ᱫᱚᱱᱛᱚ ᱱᱚ ᱥᱟᱱᱛᱟᱲᱤ ᱛᱮᱫᱚ ᱢᱤᱫ ᱜᱮ ᱚᱞᱚᱜᱼᱟ᱾ ᱴᱷᱤᱠ ᱜᱮᱭᱟ? ᱡᱮᱦᱮᱛᱩ ᱩᱪᱪᱟᱨᱚᱱ ᱫᱚ ᱱᱚᱣᱟ ᱠᱟᱱ, ᱛᱟᱦᱞᱮ ᱮᱱ, ᱮᱱ ᱚᱱᱛᱮ ᱨᱮᱵᱚᱱ ᱧᱮᱞ ᱠᱮᱜᱼᱟ, ᱚᱱᱟ ᱮᱱ, ᱱᱚᱣᱟ ᱮᱱ ᱟᱨ ᱚ ᱢᱮᱥᱟ ᱠᱟᱛᱮ ᱱᱚᱣᱟ ᱫᱚ ᱱᱚ ᱦᱩᱭᱱᱟ᱾ ᱱᱚᱣᱟ ᱫᱚ ᱯᱚ ᱠᱟᱱᱟ᱾ ᱯᱚ ᱫᱚ ᱪᱮᱫ ᱞᱮᱠᱟ? ᱮᱯᱷ, ᱢᱟᱱᱮ ᱦᱚᱸᱜᱼᱚᱭ ᱱᱟ ᱮᱯᱷ ᱢᱮᱱᱫᱚ ᱯᱚ ᱟᱨ ᱚ ᱢᱮᱥᱟ ᱠᱟᱛᱮ ᱟᱫᱚ ᱯᱚ ᱦᱩᱭᱱᱟ᱾ ᱴᱷᱤᱠ ᱜᱮᱭᱟ? ᱯᱷᱚ ᱫᱚ ᱪᱮᱫ ᱞᱮᱠᱟ ᱵᱚ? ᱮᱯᱷ ᱟᱨ ᱚᱱᱟ ᱚᱦᱚ ᱟᱨ ᱱᱚᱣᱟ ᱚ ᱢᱮᱥᱟ ᱠᱟᱛᱮ ᱯᱷᱚ᱾ ᱴᱷᱤᱠ ᱜᱮᱭᱟ? ᱤᱱᱟᱹ ᱛᱟᱭᱚᱢ ᱦᱩᱭᱩᱜ ᱠᱟᱱᱟ, ᱱᱚᱣᱟ ᱫᱚ ᱵᱚ ᱠᱟᱱᱟ᱾ ᱩᱯ ᱚᱱᱛᱮ ᱨᱮ ᱚᱠᱟ ᱥᱮᱫ ᱨᱮᱵᱚ ᱚᱞ ᱟᱠᱟᱜᱼᱟ? ᱱᱚᱜᱼᱚ ᱱᱚᱰᱮ ᱩᱯ ᱵᱚ ᱚᱞ ᱟᱠᱟᱜᱼᱟ᱾ ᱟᱫᱚ ᱛᱟᱦᱞᱮ ᱩᱯ, ᱵᱚ ᱫᱚ ᱩᱯ ᱟᱨ ᱚ ᱢᱮᱥᱟ ᱠᱟᱛᱮ ᱦᱩᱭᱱᱟ ᱵᱚ᱾ ᱴᱷᱤᱠ ᱜᱮᱭᱟ? ᱱᱚᱣᱟ ᱩᱯ ᱟᱨ ᱱᱚᱣᱟ ᱩᱯ ᱟᱨ ᱚ ᱢᱮᱥᱟ ᱠᱟᱛᱮ ᱦᱩᱭᱱᱟ ᱵᱚ᱾ ᱟᱨ ᱱᱚᱣᱟ ᱫᱚ ᱵᱷᱚ ᱠᱟᱱᱟ᱾ ᱵᱷᱚ ᱫᱚ ᱪᱮᱫ ᱞᱮᱠᱟ ᱵᱚ ᱚᱞᱟ? ᱩᱯ ᱟᱨ ᱚᱱᱟ ᱚᱦᱚ ᱟᱨ ᱚ, ᱱᱚᱣᱟ ᱚ ᱢᱮᱥᱟ ᱠᱟᱛᱮ ᱟᱫᱚ ᱵᱷᱚ ᱵᱚ ᱚᱞ ᱠᱮᱜᱼᱟ᱾ ᱟᱨ ᱢᱚ ᱫᱚ ᱪᱮᱫ ᱞᱮᱠᱟ ᱵᱚ ᱚᱞᱟ? ᱱᱚᱣᱟ ᱢᱚ ᱫᱚ ᱟᱫᱚ ᱟᱢ ᱢᱮᱱᱫᱚ ᱚᱱᱟ ᱟᱢ, ᱢᱚ ᱟᱨ ᱚ, ᱢᱚ, ᱚᱱᱟ ᱚ ᱢᱮᱥᱟ ᱠᱟᱛᱮ ᱱᱚᱣᱟ ᱵᱚ ᱚᱞ ᱠᱮᱜᱼᱟ, ᱴᱷᱤᱠ ᱜᱮᱭᱟ᱾ ᱨᱩᱣᱟᱹ ᱫᱚ ᱢᱮᱱᱛᱟᱞᱤ ᱨᱮ ᱪᱮᱫ ᱡᱚ, ᱤᱱᱟᱹ ᱛᱟᱭᱚᱢ ᱱᱚᱣᱟ ᱡᱚ ᱡᱟᱦᱟᱸ ᱞᱮᱠᱟ ᱩᱪᱪᱟᱨᱚᱱᱚᱜᱼᱟ, ᱡᱚ ᱦᱚᱸ ᱚᱱᱠᱟ ᱜᱮ ᱢᱤᱫᱴᱮᱡ ᱩᱪᱪᱟᱨᱚᱱᱚᱜ ᱨᱩᱣᱟᱹ ᱫᱚ ᱛᱮ ᱢᱮᱱᱛᱟᱞᱤ ᱨᱮ ᱪᱮᱫ ᱡᱚ ᱢᱤᱫ ᱞᱮᱠᱟ ᱜᱮ, ᱱᱚᱣᱟ ᱡᱚ ᱡᱟᱦᱟᱸ ᱞᱮᱠᱟ ᱩᱪᱪᱟᱨᱚᱱᱚᱜᱼᱟ, ᱡᱚ ᱦᱚᱸ ᱚᱱᱠᱟ ᱜᱮ ᱠᱟᱛᱮ ᱢᱤᱫᱴᱮᱡ ᱩᱪᱪᱟᱨᱚᱱᱚᱜ ᱟᱨ ᱛᱮ ᱨᱚ ᱫᱚ ᱪᱮᱫ ᱞᱮᱠᱟ? ᱤᱨ ᱚᱱᱛᱮ ᱨᱮ ᱵᱚ ᱚᱞ ᱠᱟᱜᱼᱟ᱾ ᱟᱨ ᱚ ᱢᱮᱥᱟ ᱠᱟᱛᱮ ᱴᱷᱤᱠ ᱜᱮᱭᱟ᱾ ᱟᱨ ᱱᱚᱣᱟ ᱨᱚ ᱫᱚ ᱚᱱᱛᱮ ᱨᱮ ᱚᱞ ᱫᱚ ᱪᱮᱫ ᱞᱮᱠᱟ? ᱤᱨ ᱚᱱᱛᱮ ᱨᱮ ᱵᱚ ᱚᱞ ᱠᱟᱜᱼᱟ᱾ ᱚ ᱟᱨ ᱚ ᱟᱨ ᱚ ᱢᱮᱥᱟ ᱠᱟᱛᱮ ᱟᱫᱚ ᱞᱚ ᱦᱩᱭᱱᱟ᱾ ᱟᱫᱚ ᱨᱚ ᱵᱚ ᱚᱞ, ᱚᱱᱠᱟ ᱞᱚ ᱵᱚ ᱚᱞᱟ ᱥᱟᱱᱛᱟᱲᱤ ᱛᱮ᱾ ᱟᱨ ᱱᱚᱣᱟ ᱫᱚ ᱞᱚ ᱫᱚ ᱚᱱᱛᱮ ᱨᱮ ᱵᱚ ᱚᱞ ᱠᱟᱜᱼᱟ᱾ ᱚᱱᱟ ᱚ, ᱞᱚ, ᱚᱞ ᱟᱨ ᱚ ᱢᱮᱥᱟ ᱠᱟᱛᱮ ᱚᱱᱟ ᱫᱚ ᱞᱚ ᱦᱩᱭ ᱢᱮᱥᱟ ᱠᱟᱛᱮ ᱚᱱᱠᱟ ᱞᱚ ᱵᱚ ᱚᱞᱟ ᱥᱟᱱᱛᱟᱲᱤ ᱛᱮ᱾ ᱱᱚᱛᱮ ᱨᱮ ᱢᱤᱫᱴᱮᱡ ᱵᱚ ᱫᱚ ᱚᱞ ᱠᱟᱜᱼᱟ᱾ ᱚᱱᱟ ᱚ, ᱱᱚᱣᱟ ᱵᱚ ᱡᱟᱦᱟᱸ ᱠᱟᱱᱟ, ᱚᱱᱟ ᱵᱚ ᱟᱨ ᱚᱱᱟ ᱥᱟᱱᱛᱟᱲᱤ ᱛᱮᱫᱚ ᱢᱤᱫ ᱞᱮᱠᱟ ᱫᱚ ᱵᱚ ᱠᱟᱱᱟ᱾ ᱱᱚᱛᱮ ᱨᱮ ᱢᱤᱫᱴᱮᱡ ᱵᱚ, ᱚ, ᱵᱚ ᱵᱚ ᱚᱞ ᱞᱟᱜᱼᱟ᱾ ᱛᱟᱦᱞᱮ ᱱᱚᱣᱟ ᱵᱚ ᱡᱟᱦᱟᱸ ᱠᱟᱱᱟ, ᱯᱮᱴ ᱠᱟᱴᱟ ᱢᱚᱫᱽᱫᱷᱚ ᱥᱚ ᱟᱨ ᱥᱟᱱᱛᱟᱲᱤ ᱛᱮᱫᱚ ᱢᱤᱫ ᱞᱮᱠᱟ ᱜᱮ ᱥᱚ ᱚᱞᱚᱜᱼᱟ᱾ ᱡᱮᱦᱮᱛᱩ ᱩᱪᱪᱟᱨᱚᱱ ᱢᱤᱫ ᱜᱮᱛᱮ᱾ ᱛᱟᱦᱞᱮ ᱱᱚᱣᱟ ᱦᱚᱸ ᱡᱟᱦᱟᱸ ᱞᱮᱠᱟ ᱥᱚ ᱯᱮᱴ ᱠᱟᱴᱟ ᱢᱚᱫᱽᱫᱷᱚ ᱥᱚ ᱟᱨ ᱫᱚᱱᱛᱚ ᱥᱚ ᱥᱟᱱᱛᱟᱲᱤ ᱨᱮᱫᱚ ᱢᱤᱫ ᱞᱮᱠᱟ ᱜᱮ ᱥᱚ ᱚᱞᱚᱜᱼᱟ᱾ ᱡᱮᱦᱮᱛᱩ ᱩᱪᱪᱟᱨᱚᱱ ᱢᱤᱫ ᱜᱮᱛᱮ᱾ ᱟᱨ ᱛᱟᱦᱞᱮ ᱱᱚᱣᱟ ᱡᱟᱦᱟᱸᱧ ᱞᱟᱹᱭ ᱠᱟᱜ ᱥᱚ ᱵᱚ ᱚᱞᱟ, ᱛᱟᱦᱞᱮ ᱥᱚ ᱟᱨ ᱯᱮᱴ ᱠᱟᱴᱟ ᱢᱚᱫᱽᱫᱷᱚ ᱥᱚ ᱟᱨ ᱫᱚᱱᱛᱚ ᱥᱚ ᱱᱚᱰᱮ ᱡᱮᱦᱮᱛᱩ ᱢᱤᱫ ᱞᱮᱠᱟ ᱜᱮ ᱩᱪᱪᱟᱨᱚᱱᱚᱜ ᱠᱟᱱ ᱛᱮ ᱥᱚ, ᱥᱚ, ᱚ ᱦᱚᱸ ᱚᱱᱠᱟ ᱜᱮ ᱥᱚ ᱵᱚ᱾ ᱱᱚᱣᱟ ᱡᱟᱦᱟᱸᱧ ᱞᱟᱹᱭ ᱠᱟᱜ ᱠᱮᱭᱟ ᱡᱮ ᱛᱟᱞᱮ ᱵᱚ ᱥᱚ ᱟᱨ ᱯᱮᱴ ᱠᱟᱴᱟ ᱢᱚᱫᱽᱫᱷᱚ ᱥᱚ, ᱟᱪᱪᱷᱟ, ᱫᱚᱱᱛᱚ ᱥᱚ ᱚᱱᱟ ᱢᱤᱫ ᱞᱮᱠᱟ ᱜᱮ ᱩᱪᱪᱟᱨᱚᱱᱚᱜ ᱠᱟᱱ ᱛᱮ ᱚᱱᱟ, ᱱᱚᱣᱟ ᱫᱚ ᱦᱚ ᱠᱟᱱᱟ᱾ ᱡᱮᱦᱮᱛᱩ ᱤᱦᱚ ᱠᱟᱱᱟ ᱱᱚᱣᱟ ᱫᱚ, ᱦᱚ᱾ ᱩᱪᱪᱟᱨᱚᱱ ᱟᱵᱚ ᱤᱦᱚ ᱠᱟᱱᱟ᱾ ᱟᱨ ᱱᱚᱰᱮ ᱚᱱᱟ ᱦᱚ, ᱦᱚᱸᱜᱼᱚ ᱱᱚᱰᱮ᱾ ᱚᱱᱟ, ᱱᱚᱣᱟ ᱫᱚ ᱦᱚ᱾ ᱱᱚᱣᱟ ᱫᱚ ᱡᱮᱦᱮᱛᱩ ᱯᱨᱟᱭ ᱢᱤᱫ ᱞᱮᱠᱟ ᱤᱦᱚ ᱠᱟᱱᱟ ᱧᱮᱞᱚᱜ ᱨᱮᱦᱚᱸ, ᱩᱪᱪᱟᱨᱚᱱ ᱱᱚᱣᱟ ᱫᱚ ᱤᱦᱚ ᱠᱟᱱᱟ᱾ ᱟᱨ ᱱᱚᱰᱮ ᱚᱦᱚ ᱨᱮᱫᱚ ᱚᱱᱟ ᱠᱟᱲᱵᱚ ᱛᱟᱦᱮᱱᱟ᱾ ᱚᱱᱟ ᱚᱦᱚ᱾ ᱴᱷᱤᱠ ᱜᱮᱭᱟ? ᱱᱚᱣᱟ ᱫᱚ ᱦᱚ ᱞᱮᱠᱟ ᱢᱤᱫ ᱞᱮᱠᱟ ᱜᱮ ᱧᱮᱞᱚᱜ ᱨᱮᱦᱚᱸ, ᱱᱚᱣᱟ ᱫᱚ ᱦᱚ ᱞᱮᱠᱟ᱾ ᱛᱟᱦᱞᱮ ᱚᱦᱚ ᱨᱮᱫᱚ ᱪᱮᱫ ᱞᱮᱠᱟ ᱵᱚ ᱚᱱᱟ ᱠᱟᱲᱵᱚ ᱛᱟᱦᱮᱱᱟ᱾ ᱟᱨ ᱴᱷᱤᱠ ᱜᱮᱭᱟ, ᱚᱱᱟ ᱫᱚ ᱦᱚ ᱞᱮᱠᱟᱭ ᱠᱟᱹᱢᱤᱭᱟ᱾ ᱴᱷᱤᱠ ᱜᱮᱭᱟ, ᱚᱱᱟ ᱫᱚ ᱚᱱᱟ ᱫᱚ ᱨᱚ ᱠᱟᱱᱟ, ᱡᱟᱦᱟᱸ ᱫᱚ ᱥᱟᱱᱛᱟᱲᱤ ᱛᱮᱫᱚ ᱮᱲᱮ ᱢᱮᱱᱛᱮ᱾ ᱮᱲᱮ ᱫᱚ ᱚᱠᱟ ᱴᱷᱮᱡ ᱵᱚ ᱠᱟᱜᱼᱟ? ᱴᱷᱤᱠ ᱜᱮᱭᱟ᱾ ᱮᱲ ᱟᱨ ᱱᱚᱣᱟ ᱫᱚ ᱨᱚ ᱟᱨ ᱚ ᱢᱮᱥᱟ ᱠᱟᱛᱮ, ᱡᱟᱦᱟᱸ ᱫᱚ ᱥᱟᱱᱛᱟᱲᱤ ᱛᱮᱫᱚ ᱮᱲᱮ ᱦᱚ ᱠᱟᱱᱟ᱾ ᱮᱲᱮ ᱦᱚ ᱚᱠᱟ ᱴᱷᱮᱡ ᱵᱚ ᱠᱟᱜᱼᱟ? ᱚᱱᱟ ᱫᱚ ᱚᱱᱟ ᱨᱚ ᱮᱲ ᱟᱨ ᱚ ᱢᱮᱥᱟ ᱠᱟᱛᱮ ᱨᱚ ᱟᱨ ᱚᱦᱚ, ᱱᱚᱣᱟ ᱫᱚ ᱚᱱᱟ ᱚᱦᱚ ᱠᱟᱱᱟ᱾ ᱚᱱᱟ ᱨᱚ ᱟᱨ ᱱᱚᱣᱟ ᱫᱚ ᱢᱮᱥᱟ ᱠᱟᱛᱮ ᱨᱚ ᱦᱚ ᱠᱟᱱᱟ᱾ ᱦᱚ᱾ ᱟᱫᱚ ᱮᱲ ᱟᱨ ᱚᱦᱚ ᱟᱨ ᱡᱚ ᱫᱚ ᱚᱱᱛᱨᱟ ᱩᱭ ᱵᱚᱱ ᱚᱞ ᱟᱠᱟᱫ ᱱᱚᱣᱟ ᱩ ᱢᱮᱥᱟ ᱠᱟᱛᱮ ᱩᱭ ᱨᱚ ᱟᱨ ᱚ, ᱚᱱᱟ ᱚ ᱢᱮᱥᱟ ᱠᱟᱛᱮ ᱟᱨ ᱡᱚ ᱫᱚ ᱟᱨ ᱠᱷᱚ ᱫᱚ ᱚᱱᱛᱨᱟ ᱩᱭ ᱵᱚᱱ ᱚᱞ ᱟᱠᱟᱫ ᱥᱮ, ᱟᱫᱚ ᱩᱫ ᱩᱪᱪᱟᱨᱚᱱᱚᱜᱼᱟ᱾ ᱴᱷᱤᱠ ᱜᱮᱭᱟ, ᱥᱟᱱᱛᱟᱲᱤ᱾ ᱟᱨ ᱱᱚᱣᱟ ᱫᱚ ᱚ, ᱚᱱᱟ ᱥᱚᱨᱜᱚ ᱢᱮᱱᱫᱚ ᱢᱮᱥᱟ ᱠᱟᱛᱮ ᱡᱚ᱾ ᱟᱨ ᱠᱷᱚ ᱫᱚ ᱱᱚᱣᱟ ᱫᱚ ᱩᱫ ᱥᱚᱨᱜᱚ᱾ ᱟᱫᱚ ᱩᱫ ᱩᱪᱪᱟᱨᱚᱱ᱾ ᱟᱨ ᱱᱚᱣᱟ ᱫᱚ, ᱴᱷᱤᱠ ᱜᱮᱭᱟ, ᱥᱟᱱᱛᱟᱲᱤ᱾ ᱟᱨ ᱱᱚᱣᱟ ᱫᱚ ᱚᱝ ᱢᱟᱱᱮ ᱚᱱᱟ ᱥᱚᱨᱜᱚ ᱢᱮᱱᱛᱮ ᱵᱚ ᱚᱞ ᱟᱠᱟᱫ ᱫᱚ᱾ ᱥᱟᱱᱛᱟᱲᱤ ᱫᱚ ᱚᱱᱟ ᱚ, ᱟᱣ, ᱥᱚᱨᱜᱚ᱾ ᱚᱝ᱾ ᱚᱱᱟ ᱚᱝ᱾ ᱱᱚᱣᱟ ᱫᱚ ᱟᱨ ᱟᱣ ᱫᱚ ᱯᱨᱟᱭ ᱢᱤᱫ ᱜᱮᱭᱟ, ᱢᱮᱱᱠᱷᱟᱱ ᱱᱚᱣᱟ ᱨᱮᱫᱚ ᱚᱱᱟ ᱠᱩᱠᱩᱱᱤ ᱢᱮᱱᱟᱜᱼᱟ ᱪᱮᱛᱟᱱ ᱨᱮ, ᱟᱨ ᱟᱣ ᱨᱮᱫᱚ ᱚᱱᱟ ᱚᱝ, ᱟᱣ ᱟᱨ ᱟᱣ ᱫᱚ ᱯᱨᱟᱭ ᱢᱤᱫ ᱜᱮᱭᱟ, ᱢᱮᱱᱠᱷᱟᱱ ᱱᱚᱣᱟ ᱨᱮᱫᱚ ᱚᱱᱟ ᱯᱨᱟᱭ ᱢᱤᱫ ᱞᱮᱠᱟ ᱜᱮ ᱪᱮᱛᱟᱱ ᱨᱮ᱾ ᱟᱨ ᱟᱣ ᱨᱮᱫᱚ ᱚᱱᱟ ᱪᱮᱛᱟᱱ ᱨᱮ ᱚᱞ ᱠᱟᱜ, ᱚᱱᱟ ᱟᱣ ᱟᱨ ᱚᱱᱟ ᱛᱮ ᱟᱵᱚ ᱱᱚᱣᱟ ᱫᱚ ᱚᱝ ᱫᱚ ᱚᱞ ᱠᱮᱜᱼᱟ᱾ ᱯᱨᱟᱭ ᱢᱤᱫ ᱞᱮᱠᱟ ᱜᱮ ᱚᱞᱚᱜᱚᱜ ᱴᱷᱤᱠ ᱜᱮᱭᱟ᱾ ᱚᱝ ᱫᱚ ᱛᱚ ᱚᱱᱟ ᱪᱮᱛᱟᱱ ᱚᱱᱠᱟ ᱜᱮ ᱛᱟᱦᱮᱱᱟ, ᱴᱷᱤᱠ ᱜᱮᱭᱟ᱾ ᱚᱱᱟᱛᱮ ᱟᱵᱚ ᱱᱚᱣᱟ ᱫᱚ ᱚᱝ ᱵᱚ ᱚᱞ ᱠᱮᱜᱼᱟ᱾ ᱛᱷᱚᱲᱟ ᱛᱟᱦᱞᱮ ᱪᱮᱫ ᱞᱮᱠᱟ ᱛᱚ ᱟᱹᱲᱟᱹ ᱵᱚᱱ ᱚᱞᱟ, ᱚᱱᱟ ᱛᱷᱚᱲᱟ ᱪᱮᱫ ᱛᱷᱚᱲᱟ ᱛᱟᱦᱞᱮ ᱪᱮᱫ ᱞᱮᱠᱟ ᱟᱹᱲᱟᱹ ᱡᱩᱫᱤ ᱵᱚ ᱚᱞᱟ, ᱚᱱᱟ ᱛᱷᱚᱲᱟ ᱛᱚ ᱢᱚᱱᱮ ᱠᱟᱜ ᱢᱟ ᱵᱚ ᱚᱞ ᱮᱫᱟ᱾ ᱫᱤᱫᱤ ᱵᱚ ᱚᱞᱟ᱾ ᱫᱤᱫᱤ ᱫᱚ ᱱᱚᱝᱠᱟ ᱠᱚ ᱚᱞᱟ᱾ ᱟᱹᱲᱟᱹ ᱡᱩᱫᱤ ᱵᱚ ᱚᱞᱟ ᱛᱮᱫᱚ, ᱛᱟᱦᱞᱮ ᱢᱚᱱᱮ ᱠᱟᱜ ᱵᱚ ᱚᱞᱟ, ᱱᱚᱣᱟ ᱫᱚ ᱡᱩᱫᱤ ᱵᱚ ᱨᱟᱹᱯᱩᱫᱟ, ᱨᱟᱹᱯᱩᱫ ᱢᱮᱱᱟᱜᱼᱟ, ᱱᱚᱣᱟ ᱫᱚ ᱵᱤᱥᱞᱮᱥ ᱫᱤᱫᱤ ᱵᱚ ᱚᱞᱟ᱾ ᱛᱟᱦᱞᱮ ᱫᱚ ᱫᱤᱫᱤ ᱫᱚ ᱱᱚᱝᱠᱟ ᱠᱚ ᱚᱞᱟ ᱛᱚ, ᱤ ᱵᱟᱝᱞᱟ ᱛᱮᱫᱚ᱾ ᱛᱟᱦᱞᱮ ᱪᱮᱫ ᱞᱮᱠᱟ ᱠᱚ ᱚᱞᱟ? ᱱᱚᱣᱟ ᱫᱚ ᱡᱩᱫᱤ ᱵᱚ ᱨᱟᱹᱯᱩᱫᱟ, ᱟᱨ ᱫᱚ ᱨᱟᱹᱯᱩᱫ ᱢᱮᱱᱟᱜᱼᱟ, ᱱᱚᱣᱟ ᱫᱚ ᱵᱤᱥᱞᱮᱥᱚᱱ, ᱴᱷᱤᱠ ᱜᱮᱭᱟ? ᱛᱟᱦᱞᱮ ᱫᱚ ᱥᱟᱱᱛᱟᱞᱤ ᱫᱤᱫᱤ ᱫᱚ ᱪᱮᱫ ᱞᱮᱠᱟ ᱠᱚ ᱚᱞᱟ, ᱚᱱᱟ ᱛᱷᱚᱲᱟ ᱱᱟᱥᱮ ᱞᱟᱹᱭ ᱛᱟᱞᱟᱝ᱾ ᱫᱚ ᱢᱟᱱᱮ ᱫᱚ ᱩᱫ ᱤᱧ ᱞᱟᱹᱭᱟᱫ ᱯᱮᱭᱟ, ᱩᱫ ᱟᱨ ᱫᱚ ᱡᱩᱠᱛᱚ᱾ ᱛᱟᱦᱞᱮ ᱫᱚ ᱫᱚ ᱱᱚᱝᱠᱟ ᱵᱚ ᱚᱞᱟ᱾ ᱴᱷᱤᱠ ᱜᱮᱭᱟ᱾ ᱟᱨ ᱱᱚᱣᱟ ᱥᱟᱱᱛᱟᱞᱤ ᱛᱮ ᱪᱮᱫ ᱞᱮᱠᱟ ᱵᱚ ᱚᱞᱟ, ᱚᱱᱟ ᱛᱷᱚᱲᱟ ᱱᱟᱥᱮ ᱥᱚᱨᱚ ᱵᱚᱨᱱᱚ ᱤ᱾ ᱱᱚᱝᱠᱟ ᱫᱚ ᱢᱟᱱᱮ ᱫᱚ ᱩᱫ ᱤᱧ ᱞᱟᱹᱭᱟᱫ ᱯᱮᱭᱟ, ᱴᱷᱤᱠ ᱜᱮᱭᱟ᱾ ᱩᱫ ᱢᱟᱱᱮ ᱫᱚ ᱱᱚᱜᱼᱚᱭ᱾ ᱛᱟᱦᱞᱮ ᱫᱚ ᱫᱚ ᱱᱚᱝᱠᱟ ᱵᱚ ᱚᱞᱟ᱾ ᱱᱚᱝᱠᱟ ᱟᱨ ᱱᱚᱣᱟ ᱫᱚ ᱵᱚ ᱚᱞᱟ ᱱᱚᱝᱠᱟ ᱥᱚᱨᱚ ᱵᱚᱨᱱᱚ ᱤ᱾ ᱱᱚᱣᱟ ᱢᱤᱫ ᱞᱮᱠᱟ ᱵᱚ ᱚᱞ ᱢᱮᱥᱟ ᱠᱟᱜ ᱪᱮᱫ ᱞᱮᱠᱟ ᱩᱪᱪᱟᱨᱚᱱᱚᱜᱼᱟ? ᱱᱚᱣᱟ ᱫᱚ ᱢᱮᱥᱟ ᱠᱮᱫᱟ ᱵᱚ ᱱᱚᱝᱠᱟ ᱜᱮ᱾ ᱱᱚᱣᱟ ᱠᱤᱱ ᱵᱚᱱ ᱚᱞ ᱠᱮᱫᱟ᱾ ᱟᱨ ᱱᱚᱣᱟ ᱥᱟᱞᱟᱜ ᱡᱮᱦᱮᱛᱩ ᱱᱚᱜᱼᱚᱭ ᱵᱚᱱ ᱢᱮᱥᱟ ᱟᱠᱟᱫᱼᱟ, ᱱᱚᱣᱟ ᱦᱚᱸ ᱱᱚᱣᱟ ᱢᱤᱫ ᱞᱮᱠᱟ ᱵᱚ ᱚᱞ ᱢᱮᱥᱟ ᱠᱟᱜ ᱪᱮᱫ ᱞᱮᱠᱟ ᱩᱪᱪᱟᱨᱚᱱ ᱥᱟᱱᱛᱟᱲᱤ ᱛᱮᱫᱚ ᱚᱱᱠᱟ ᱫᱤᱫᱤ ᱚᱞ ᱮᱱᱟ᱾ ᱱᱚᱣᱟ ᱠᱤᱱ ᱵᱚᱱ ᱚᱞ ᱠᱮᱫᱟ᱾ ᱟᱨ ᱱᱚᱣᱟ ᱥᱟᱞᱟᱜ ᱡᱮᱦᱮᱛᱩ ᱱᱚᱜᱼᱚᱭ ᱵᱚᱱ ᱢᱮᱥᱟ ᱟᱠᱟᱫᱼᱟ, ᱱᱚᱣᱟ ᱦᱚᱸ ᱚᱱᱠᱟ ᱠᱤᱱ ᱥᱟᱞᱟᱜ ᱵᱚ ᱚᱞ ᱢᱮᱥᱟ᱾ ᱛᱟᱦᱞᱮ ᱥᱟᱱᱛᱟᱲᱤ ᱛᱮᱫᱚ ᱫᱤᱫᱤ ᱚᱞ ᱮᱱᱟ᱾ ᱴᱷᱤᱠ ᱜᱮᱭᱟ᱾ ᱚᱱᱠᱟ ᱜᱮ ᱡᱩᱫᱤ ᱠᱚ ᱚᱞᱟ, ᱟᱨ ᱛᱷᱚᱲᱟ ᱟᱵᱚ ᱵᱚ ᱚᱞᱟ ᱠᱚᱢᱚᱞ ᱵᱚᱱ ᱚᱞᱟ᱾ ᱠᱚᱢᱚᱞ᱾ ᱟᱪᱪᱷᱟ, ᱠᱚᱢᱚᱞ ᱫᱚ ᱵᱟᱝᱞᱟ ᱛᱮᱫᱚ ᱚᱱᱠᱟ ᱫᱚ ᱵᱟᱠᱚ ᱚᱞᱟ, ᱴᱷᱤᱠ ᱜᱮᱭᱟ᱾ ᱠᱚᱢᱚᱞ, ᱦᱮᱸ ᱥᱮ? ᱠᱚᱢᱚᱞ, ᱱᱚᱣᱟ ᱡᱩᱫᱤ ᱟᱵᱚ ᱚᱞᱟ, ᱠᱚᱢᱚᱞ ᱵᱚᱱ ᱚᱞᱟ᱾ ᱠᱚᱢᱚᱞ᱾ ᱟᱪᱪᱷᱟ, ᱠᱚᱢᱚᱞ ᱫᱚ ᱵᱟᱝᱞᱟ ᱛᱮᱫᱚ ᱚᱱᱠᱟ ᱫᱚ ᱵᱟᱠᱚ ᱚᱞᱟ, ᱠᱚᱢᱚᱞ, ᱦᱮᱸ ᱥᱮ? ᱠᱚᱢᱚᱞ, ᱱᱚᱣᱟ ᱡᱩᱫᱤ ᱟᱵᱚ ᱨᱟᱹᱯᱩᱫᱟ, ᱡᱩᱠᱛᱚ ᱚ, ᱡᱩᱠᱛᱚ ᱞᱚ, ᱴᱷᱤᱠ ᱜᱮᱭᱟ᱾ ᱟᱫᱚ ᱥᱟᱱᱛᱟᱲᱤ ᱛᱮᱦᱚᱸ ᱚᱱᱠᱟ ᱜᱮᱵᱚ ᱚᱞᱟ᱾ ᱡᱮᱭᱥᱮ ᱱᱚᱰᱮ ᱟ ᱵᱚ, ᱠᱚ ᱨᱮᱫᱚ ᱵᱚ ᱞᱟᱹᱭᱟᱫ ᱯᱮᱭᱟ, ᱟ ᱠᱤᱱ ᱞᱟᱹᱭᱟᱫ ᱯᱮᱭᱟ, ᱦᱮᱸ ᱥᱮ? ᱛᱚ ᱱᱚᱣᱟ ᱟ ᱵᱚ ᱚᱞᱟ, ᱴᱷᱤᱠ ᱜᱮᱭᱟ᱾ ᱚᱱᱟ ᱫᱚ ᱥᱟᱱᱛᱟᱲᱤ ᱛᱮᱦᱚᱸ ᱚᱱᱠᱟ ᱜᱮᱵᱚ ᱚᱞᱟ᱾ ᱡᱮᱭᱥᱮ ᱱᱚᱰᱮ ᱟ ᱠᱚ ᱦᱩᱭ, ᱚᱱᱟ ᱠᱤᱱ ᱢᱮᱥᱟ ᱠᱟᱛᱮ ᱟ ᱠᱤᱱ ᱞᱟᱹᱭᱟᱫ ᱯᱮᱭᱟ, ᱴᱷᱤᱠ ᱜᱮᱭᱟ᱾ ᱛᱟᱨᱯᱚᱨᱮ ᱪᱮᱫ ᱦᱩᱭᱩᱜᱼᱟ? ᱢᱚ, ᱟᱢ ᱫᱚ ᱚᱛ ᱨᱮ ᱚᱠᱟ ᱥᱮᱫ ᱨᱮ ᱵᱚ ᱚᱞ ᱠᱟᱜᱼᱟ? ᱛᱟᱨᱯᱚᱨᱮ ᱚ ᱵᱚ ᱞᱟᱜᱟᱣᱟ᱾ ᱞᱮ ᱠᱚ ᱦᱩᱭᱱᱟ, ᱱᱚᱣᱟ ᱠᱤᱱ ᱢᱮᱥᱟ ᱠᱟᱛᱮ ᱢᱚ ᱦᱩᱭᱱᱟ, ᱴᱷᱤᱠ ᱜᱮᱭᱟ᱾ ᱛᱟᱨᱯᱚᱨᱮ ᱪᱮᱫ ᱦᱩᱭᱱᱟ? ᱢᱚ, ᱟᱢ ᱫᱚ ᱚᱛ ᱨᱮ ᱚᱠᱟ ᱥᱮᱫ ᱨᱮ ᱵᱚ ᱚᱞ ᱠᱟᱜᱼᱟ? ᱛᱟᱦᱞᱮ ᱠᱚᱢᱚ ᱦᱩᱭᱱᱟ᱾ ᱟᱢ, ᱟᱨ ᱚᱱᱟ ᱡᱟᱦᱟᱸ ᱵᱚ ᱚᱞ ᱢᱮᱥᱟ ᱠᱟᱜᱼᱟ, ᱟᱫᱚ ᱛᱟᱦᱞᱮ ᱢᱚ ᱚᱞ ᱫᱚ, ᱡᱮᱭᱥᱮ ᱞᱚ ᱫᱚ ᱦᱚᱸᱜᱼᱚ ᱱᱚᱛᱮ ᱨᱮ ᱵᱚ ᱚᱞ, ᱚᱱᱟ, ᱢᱟᱱᱮ ᱦᱚᱸᱜᱼᱚ ᱱᱟ ᱩᱠᱩ ᱡᱩᱫᱤ ᱪᱮᱫ ᱞᱮᱠᱟ ᱵᱚ ᱚᱞ ᱞᱮᱠᱚ ᱠᱷᱟᱱ, ᱛᱟᱦᱞᱮ ᱠᱚ, ᱚᱱᱟ ᱡᱟᱦᱟᱸ ᱵᱚ ᱚᱞ ᱢᱮᱥᱟ ᱠᱟᱜᱼᱟ, ᱢᱚ ᱚᱞ ᱫᱚ, ᱡᱮᱭᱥᱮ ᱞᱚ ᱫᱚ ᱦᱚᱸᱜᱼᱚ ᱱᱚᱛᱮ ᱨᱮ ᱵᱚ ᱚᱞ, ᱚᱱᱟ ᱠᱚᱢᱚ᱾ ᱛᱟᱦᱞᱮ ᱱᱩᱠᱩ ᱡᱩᱫᱤ ᱪᱮᱫ ᱞᱮᱠᱟ ᱵᱚ ᱚᱞ ᱞᱮᱠᱚ ᱠᱷᱟᱱ, ᱤᱱᱠᱟᱹ ᱜᱮ᱾ ᱟᱨ ᱢᱤᱫᱴᱟᱝ ᱤᱧ ᱩᱫᱩᱜ ᱟᱯᱮ ᱠᱟᱱᱟ᱾ ᱡᱮᱭᱥᱮ ᱵᱟᱱᱟᱢ ᱵᱚ ᱚᱞᱟ᱾ ᱪᱮᱫ ᱵᱚ ᱚᱞᱟ? ᱵᱟᱱᱟᱢ᱾ ᱵᱟᱱᱟᱢ ᱡᱟᱦᱟᱸ ᱠᱚ ᱟᱨ ᱢᱤᱫᱴᱟᱝ ᱤᱧ ᱩᱫᱩᱜ ᱟᱯᱮ ᱠᱟᱱᱟ᱾ ᱴᱷᱤᱠ ᱜᱮᱭᱟ? ᱛᱟᱦᱞᱮ ᱵᱟᱱᱟᱢ ᱫᱚ ᱱᱚᱝᱠᱟ ᱵᱚ ᱚᱞᱟ᱾ ᱪᱮᱫ ᱵᱚ ᱚᱞᱟ? ᱴᱷᱤᱠ ᱜᱮᱭᱟ? ᱵᱟᱱᱟᱢ᱾ ᱵᱟᱱᱟᱢ ᱡᱟᱦᱟᱸ ᱠᱚ ᱚᱱᱟ ᱠᱚ ᱠᱚᱨᱮ ᱛᱟᱦᱮᱱᱟ᱾ ᱟᱨ, ᱴᱷᱤᱠ ᱜᱮᱭᱟ? ᱛᱟᱦᱞᱮ ᱵᱟᱱᱟᱢ ᱫᱚ ᱱᱚᱝᱠᱟ ᱵᱚ ᱚᱞᱟ᱾ ᱴᱷᱤᱠ ᱜᱮᱭᱟ? ᱴᱷᱤᱠ ᱜᱮᱭᱟ? ᱛᱟᱦᱞᱮ ᱥᱟᱱᱛᱟᱞᱤ ᱛᱮᱫᱚ ᱵᱚ ᱫᱚ ᱚᱠᱟ ᱞᱮᱠᱟᱱᱟᱜ ᱵᱚ ᱳᱵ ᱡᱟᱦᱟᱸᱧ ᱞᱟᱹᱭᱟᱫ ᱯᱮ ᱛᱟᱦᱮᱸᱫ, ᱚᱱᱟ ᱳᱵ ᱵᱚ ᱚᱞᱟ᱾ ᱛᱟᱦᱞᱮ ᱵᱚ ᱫᱚ ᱱᱚᱝᱠᱟ ᱵᱚ ᱚᱞᱟ, ᱴᱷᱤᱠ ᱜᱮᱭᱟ? ᱛᱟᱦᱞᱮ ᱚᱱᱠᱟ ᱡᱳᱨ ᱵᱚ ᱞᱟᱜᱟᱣᱟ᱾ ᱥᱟᱱᱛᱟᱞᱤ ᱛᱮᱫᱚ ᱵᱚ ᱫᱚ ᱚᱠᱟ ᱞᱮᱠᱟᱱᱟᱜ ᱵᱚ ᱳᱵ ᱡᱟᱦᱟᱸᱧ ᱞᱟᱹᱭᱟᱫ ᱯᱮ ᱛᱟᱦᱞᱮ ᱨᱮ ᱫᱚ ᱱᱚᱝᱠᱟ, ᱤᱱᱟᱹ ᱛᱟᱭᱚᱢ ᱟ ᱵᱚ ᱚᱞᱟ᱾ ᱛᱟᱦᱞᱮ ᱵᱚ ᱫᱚ ᱱᱚᱝᱠᱟ ᱵᱚ ᱚᱞᱟ᱾ ᱤᱱᱟᱹ ᱛᱟᱭᱚᱢ ᱢᱚ ᱠᱟᱱᱟ᱾ ᱚᱱᱠᱟ ᱡᱳᱨ ᱵᱚ ᱞᱟᱜᱟᱣᱟ᱾ ᱠᱟᱥᱮ ᱨᱮ ᱵᱚ ᱚᱞᱟ, ᱟ ᱫᱚ ᱚᱱᱟ ᱠᱟᱱᱟ᱾ ᱦᱚᱸᱜᱼᱚ ᱱᱚᱰᱮ ᱥᱟᱱᱛᱟᱲ ᱨᱮ ᱟ ᱫᱚ ᱚᱱᱟ ᱠᱟᱱᱟ᱾ ᱟ ᱵᱚ ᱚᱞᱟ᱾ ᱴᱷᱤᱠ ᱜᱮᱭᱟ? ᱮᱱ ᱦᱩᱭᱱᱟ, ᱡᱟᱦᱟᱸ ᱫᱚ ᱱᱚ ᱵᱚ ᱢᱮᱱᱫᱟ᱾ ᱴᱷᱤᱠ ᱜᱮᱭᱟ? ᱮᱱ ᱦᱚᱱᱛᱮ ᱨᱮ ᱠᱟᱥᱮ ᱨᱮ ᱵᱚ ᱚᱞᱟ, ᱚᱱᱟ ᱫᱚ ᱡᱳᱜᱽ ᱚᱱᱟ᱾ ᱛᱚ ᱚᱱᱟ ᱮᱱ ᱵᱚ ᱚᱞᱟ, ᱚᱱᱟ ᱟ ᱵᱚ ᱚᱞᱟ᱾ ᱮᱱ ᱦᱩᱭᱱᱟ, ᱡᱟᱦᱟᱸ ᱫᱚ ᱱᱚ ᱵᱚ ᱢᱮᱱᱫᱟ᱾ ᱢᱚ ᱴᱷᱤᱠ ᱜᱮᱭᱟ? ᱥᱟᱱᱛᱟᱲ ᱠᱟᱥ ᱢᱚ ᱵᱚ ᱚᱞᱟ᱾ ᱱᱚᱣᱟ ᱫᱚ ᱡᱳᱜᱽ ᱠᱟᱱᱟ᱾ ᱴᱷᱤᱠ ᱜᱮᱭᱟ? ᱟ᱾ ᱵᱟᱱᱟᱢ ᱪᱮᱠᱟ ᱵᱚ ᱚᱞ ᱠᱮᱜᱼᱟ, ᱚᱱᱟ ᱫᱚ ᱟᱨ ᱥᱟᱞᱟᱜ ᱛᱮ ᱢᱚ ᱵᱚ ᱢᱮᱱᱟ᱾ ᱢᱚ ᱚᱱᱛᱮ ᱨᱮ ᱥᱟᱱᱛᱟᱲ ᱠᱟᱥ ᱢᱚ ᱵᱚ ᱚᱞ ᱠᱟᱜᱼᱟ᱾ ᱚᱱᱟ ᱱᱚ, ᱚᱱᱟ ᱟ᱾ ᱵᱟᱱᱟᱢ ᱪᱮᱠᱟ ᱵᱚ ᱚᱞ ᱠᱮᱜᱼᱟ, ᱚᱱᱟ ᱫᱚ ᱚᱱᱟ ᱦᱩᱭᱱᱟ ᱥᱟᱱᱛᱟᱞᱤ ᱛᱮ ᱵᱟᱱᱟᱢ᱾ ᱚᱱᱟ ᱟ, ᱚᱱᱟ ᱱᱚ᱾ ᱤᱱᱟᱹ ᱛᱟᱭᱚᱢ ᱚᱱᱟ ᱵᱤᱴᱤ ᱵᱚ ᱚᱞᱟ᱾ ᱚᱱᱟ ᱵᱤᱴᱤ, ᱵᱤᱴᱤ, ᱡᱟᱦᱟᱸᱭ ᱫᱚ ᱢᱟᱹᱭ ᱜᱤᱫᱽᱨᱟᱹ ᱠᱚ ᱢᱮᱛᱟ ᱠᱚᱣᱟ᱾ ᱛᱟᱦᱞᱮ ᱵᱤᱴᱤ ᱫᱚ ᱱᱚᱝᱠᱟ ᱵᱚ ᱚᱞᱟ᱾ ᱵᱚ ᱪᱮᱫ ᱞᱮᱠᱟ ᱵᱚ ᱛᱟᱭᱚᱢ ᱨᱮ ᱵᱤᱴᱤ ᱵᱚ ᱚᱞᱟ᱾ ᱵᱚ, ᱵᱤᱴᱤ, ᱵᱤᱴᱤ, ᱡᱟᱦᱟᱸᱭ ᱫᱚ ᱢᱟᱹᱭ ᱜᱤᱫᱽᱨᱟᱹ ᱠᱚ ᱢᱮᱛᱟ ᱠᱚᱣᱟ᱾ ᱛᱟᱦᱞᱮ ᱵᱤᱴᱤ ᱫᱚ ᱱᱚᱝᱠᱟ ᱵᱚ ᱚᱞᱟ᱾ ᱛᱟᱨᱯᱚᱨᱮ ᱴᱚ, ᱵᱚ ᱪᱮᱫ ᱞᱮᱠᱟ ᱵᱚ ᱵᱤᱥᱟᱹᱜ ᱞᱮ ᱥᱮ ᱪᱮᱫ ᱞᱮᱠᱟ? ᱵᱚ᱾ ᱦᱮᱸ ᱥᱮ? ᱛᱟᱦᱞᱮ ᱠᱷᱟᱡ ᱫᱚ ᱵᱚ, ᱤ, ᱴᱚ, ᱤ ᱦᱩᱭᱱᱟ, ᱦᱮᱸ ᱥᱮ? ᱛᱟᱨᱯᱚᱨᱮ ᱴᱚ᱾ ᱥᱟᱱᱛᱟᱲᱤ ᱛᱮᱫᱚ ᱵᱚ ᱫᱚ ᱪᱮᱫ ᱞᱮᱠᱟ ᱦᱚᱸᱜᱼᱚ ᱱᱚᱝᱠᱟᱧ ᱞᱟᱹᱭᱟᱫ ᱯᱮ ᱦᱚᱸᱜᱼᱚᱭ᱾ ᱦᱮᱸ ᱥᱮ? ᱛᱟᱦᱞᱮ ᱠᱷᱟᱡ ᱫᱚ ᱚᱱᱟ ᱵᱚ, ᱤ, ᱟᱨ ᱱᱚᱣᱟ ᱫᱚ ᱤ ᱫᱚ ᱤ ᱦᱩᱭᱱᱟ, ᱦᱮᱸ ᱥᱮ? ᱚᱱᱟ ᱤ ᱫᱚ ᱚᱱᱟ ᱥᱟᱱᱛᱟᱲᱤ ᱛᱮᱫᱚ ᱵᱚ ᱫᱚ ᱪᱮᱫ ᱞᱮᱠᱟ ᱦᱚᱸᱜᱼᱚ ᱱᱚᱝᱠᱟᱧ ᱞᱟᱹᱭᱟᱫ ᱯᱮ ᱠᱟᱱᱟ᱾ ᱴᱷᱤᱠ ᱜᱮᱭᱟ? ᱡᱳᱜᱽ᱾ ᱴᱚ ᱫᱚ ᱩᱰ ᱚᱱᱛᱮ ᱨᱮ ᱵᱚ ᱚᱞ ᱠᱟᱜᱼᱟ, ᱚᱱᱟ ᱫᱚ ᱤ ᱫᱚ᱾ ᱚᱱᱟ ᱤ ᱫᱚ, ᱟᱫᱚ ᱩᱰ ᱢᱮᱱᱫᱚ ᱴᱚ ᱠᱟᱱᱟ᱾ ᱩᱰ ᱫᱚ ᱤ ᱠᱟᱱᱟ᱾ ᱴᱷᱤᱠ ᱜᱮᱭᱟ? ᱟᱨ ᱡᱟᱦᱟᱸ ᱤ ᱵᱚ ᱚᱞ ᱞᱮᱫ, ᱴᱚ ᱫᱚ ᱩᱰ ᱚᱱᱛᱮ ᱨᱮ ᱵᱚ ᱚᱞ ᱠᱟᱜᱼᱟ, ᱱᱚᱰᱮ ᱩᱰ᱾ ᱱᱚᱣᱟ ᱫᱚ ᱱᱚᱝᱠᱟ ᱵᱚ ᱚᱞᱟ ᱵᱤᱴᱤ ᱫᱚ᱾ ᱟᱫᱚ ᱩᱰ ᱢᱮᱱᱫᱚ ᱴᱚ ᱦᱩᱭᱱᱟ ᱥᱟᱱᱛᱟᱲᱤ ᱛᱮ ᱚᱱᱠᱟ ᱟᱨ ᱵᱤᱴᱤ ᱫᱚ᱾ ᱡᱟᱦᱟᱸ ᱤ ᱵᱚ ᱚᱞ ᱞᱮᱫ, ᱛᱚ ᱚᱱᱟ ᱦᱩᱭᱩᱜ ᱠᱟᱱᱟ ᱱᱚᱣᱟ ᱫᱚ ᱱᱚᱝᱠᱟ ᱵᱚ ᱚᱞᱟ ᱵᱤᱴᱤ ᱫᱚ᱾ ᱵᱮᱧᱡᱚᱱ ᱵᱚᱨᱱᱚ ᱫᱚ ᱚᱱᱠᱟ᱾ ᱟᱨ ᱯᱨᱚᱛᱛᱮᱠ ᱡᱤᱱᱤᱥ ᱜᱮ ᱟᱵᱚ ᱵᱚ ᱧᱮᱞ ᱢᱟ ᱚᱱᱠᱟ᱾ ᱠᱚ ᱨᱮ ᱚ ᱢᱮᱱᱟᱜᱼᱟ, ᱱᱚᱰᱮ ᱦᱚᱸ ᱚ ᱢᱮᱱᱟᱜᱼᱟ, ᱱᱚᱰᱮ ᱦᱚᱸ ᱚ ᱢᱮᱱᱟᱜᱼᱟ, ᱱᱚᱰᱮ ᱦᱚᱸ ᱚ᱾ ᱚ ᱟᱨ ᱚ ᱚᱱᱠᱟ ᱢᱮᱥᱟ ᱠᱟᱛᱮ ᱟᱨ ᱯᱨᱚᱛᱛᱮᱠ ᱡᱤᱱᱤᱥ ᱜᱮ ᱟᱵᱚ ᱵᱚᱱ ᱧᱮᱞ ᱢᱟ᱾ ᱥᱟᱱᱛᱟᱲᱤ ᱛᱮ ᱠᱚ ᱨᱮ ᱚ ᱢᱮᱱᱟᱜᱼᱟ, ᱱᱚᱰᱮ ᱦᱚᱸ ᱚ ᱢᱮᱱᱟᱜᱼᱟ, ᱱᱚᱰᱮ ᱦᱚᱸ ᱚ ᱢᱮᱱᱟᱜᱼᱟ, ᱱᱚᱰᱮ ᱦᱚᱸ ᱚ ᱢᱮᱱᱟᱜᱼᱟ᱾ ᱤᱱᱟᱹ ᱛᱟᱭᱚᱢ ᱟᱨ ᱦᱟᱸᱜ ᱢᱟ ᱟᱨᱚ ᱵᱚᱱ ᱧᱟᱯᱟᱢᱟ ᱫᱚᱥᱟᱨ ᱵᱷᱤᱰᱤᱭᱳ ᱨᱮ᱾ ᱤᱱᱟᱹ ᱵᱷᱤᱰᱤᱭᱳ ᱨᱮ ᱞᱟᱹᱭ ᱟᱯᱮᱭᱟ ᱥᱟᱱᱛᱟᱲᱤ ᱛᱮ ᱵᱮᱧᱡᱚᱱ ᱵᱚᱨᱱᱚ ᱫᱚᱠᱚ ᱚᱞᱟ᱾ ᱴᱷᱤᱠ ᱜᱮᱭᱟ, ᱤᱱᱟᱹ ᱛᱟᱭᱚᱢ ᱟᱨ ᱦᱟᱸᱜ ᱢᱟ ᱟᱨᱚ ᱵᱚᱱ ᱧᱟᱯᱟᱢᱟ ᱫᱚᱥᱟᱨ ᱵᱷᱤᱰᱤᱭᱳ, ᱤᱱᱟᱹ ᱵᱷᱤᱰᱤᱭᱳ ᱨᱮ ᱞᱟᱹᱭ ᱟᱯᱮᱭᱟ᱾